ᱡᱚᱢ ᱡᱚᱢ ᱛᱮ ᱱᱩᱭ ᱫᱚᱭ ᱦᱩᱭ ᱟᱠᱟᱱᱟ ᱤᱛᱤᱞ, ᱡᱚᱢ ᱡᱚᱢ ᱛᱮ ᱱᱩᱭ ᱫᱚᱭ ᱦᱩᱭ ᱟᱠᱟᱱᱟ ᱤᱛᱤᱞ᱾ ᱛᱤᱦᱤᱧ ᱫᱚᱧ ᱨᱳᱥᱴᱮ ᱛᱟᱵᱚᱱᱟ ᱛᱷᱟᱹᱨᱠᱤ ᱢᱤᱫᱴᱮᱱ ᱠᱩᱲᱤ ᱯᱤᱛᱤᱞ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢᱟ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱢᱤᱫᱴᱮᱱ ᱢᱚᱦᱟᱱ ᱴᱷᱟᱹᱨᱠᱤ ᱠᱩᱲᱤᱧ ᱟᱹᱜᱩ ᱟᱠᱟᱫᱮᱭᱟ, ᱡᱟᱦᱟᱸᱭ ᱪᱮᱫ ᱟᱵᱚᱱᱟ ᱟᱝᱜᱽᱨᱚᱵ ᱜᱮᱫ ᱠᱟᱛᱮ ᱪᱮᱫ ᱞᱮᱠᱟ ᱵᱨᱟ ᱡᱩᱛ ᱦᱩᱭᱩᱜᱼᱟ ᱟᱨ ᱯᱮᱱ ᱜᱮᱫ ᱠᱟᱛᱮ ᱪᱮᱫ ᱞᱮᱠᱟ ᱟᱝᱜᱽᱨᱚᱵ ᱡᱩᱛ ᱦᱩᱭᱩᱜᱼᱟ᱾ ᱵᱚᱞᱮᱱ ᱠᱤ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱟᱨ ᱩᱱᱤ ᱫᱚ ᱦᱩᱭᱩᱜ ᱠᱟᱱᱟ ᱚᱣᱟᱱ ᱮᱱᱰ ᱚᱱᱞᱤ ᱯᱤᱛᱤᱞ᱾ Oh my God! ᱱᱩᱭ ᱜᱮ ᱯᱨᱤᱛᱷᱤᱵᱤ ᱨᱮ ᱢᱤᱫᱴᱮᱱ ᱮᱠᱟᱭ ᱟᱭᱳ ᱡᱟᱦᱟᱸᱭ ᱫᱚᱠᱟᱱ ᱨᱮ ᱪᱟᱞᱟᱣ ᱠᱟᱛᱮ, ᱵᱨᱟ ᱥᱚᱯ ᱨᱮ ᱪᱟᱞᱟᱣ ᱠᱟᱛᱮ ᱵᱨᱟᱭ ᱧᱮᱞ ᱵᱟᱲᱟᱭᱟ, ᱠᱤᱱᱛᱩ ᱵᱟᱝ ᱦᱟᱛᱟᱣ ᱠᱟᱛᱮ ᱟᱡᱨᱮᱱ ᱯᱷᱨᱮᱱᱰ ᱠᱚ ᱵᱤᱱᱟ ᱵᱨᱟ ᱛᱮ ᱮᱱᱮᱡ ᱩᱫᱩᱜ ᱟᱠᱚᱣᱟ, ᱡᱟᱛᱮ ᱚᱱᱟ ᱟᱭᱟᱜ ᱥᱟᱢᱟᱱ ᱠᱚ ᱦᱤᱞᱟᱹᱜ ᱛᱟᱭ᱾ ᱟᱦᱟᱨᱮ, ᱠᱤ ᱠᱚᱱ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱵᱨᱟ ᱥᱚᱯ ᱨᱮ ᱪᱟᱞᱟᱜᱼᱟ, ᱠᱤᱱᱛᱩ ᱵᱨᱟᱭ ᱧᱮᱞ ᱵᱟᱲᱟᱭᱟ, ᱠᱤᱱᱛᱩ ᱵᱟᱭ ᱠᱤᱨᱤᱧᱟ᱾ ᱡᱟᱛᱮ ᱪᱤᱠᱟ ᱞᱟᱹᱜᱤᱫ ᱵᱟᱭ ᱠᱤᱨᱤᱧᱟ? ᱡᱟᱛᱮ ᱟᱡᱨᱮᱱ ᱯᱷᱮᱱ ᱠᱚ ᱵᱟᱝ ᱠᱚ ᱨᱟᱸᱜᱟᱜ, ᱢᱟᱱᱮ ᱚᱱᱟ ᱵᱨᱟᱢ ᱦᱚᱨᱚᱜ ᱠᱟᱜ ᱠᱷᱟᱡ ᱚᱱᱟ ᱵᱷᱤᱛᱨᱤ ᱨᱮᱭᱟᱜ ᱥᱟᱢᱟᱱ ᱫᱚ ᱵᱟᱝ ᱦᱤᱞᱟᱹᱜᱼᱟ ᱛᱚ ᱵᱷᱤᱰᱤᱭᱳᱢ ᱡᱩᱛᱟ ᱛᱚᱠᱷᱚᱱ᱾ ᱛᱚ ᱚᱱᱟ ᱞᱟᱹᱜᱤᱫ ᱩᱱᱤ ᱵᱨᱟ ᱠᱚᱫᱚ ᱵᱟᱭ ᱦᱚᱨᱚᱜᱟ, ᱡᱟᱛᱮ ᱩᱱᱠᱩ ᱟᱡᱨᱮᱱ ᱯᱷᱮᱱ ᱠᱚ ᱵᱷᱤᱰᱤᱭᱳ ᱨᱮ ᱮᱱᱴᱟᱨᱴᱮᱱᱢᱮᱱᱴ ᱠᱚ ᱧᱟᱢ᱾ नहीं लेना है। ᱱᱚᱝᱠᱟᱱ ᱠᱩᱲᱤ ᱫᱚ ᱚᱠᱟ ᱨᱮᱜᱮ ᱵᱟᱢ ᱧᱟᱢ ᱠᱚᱣᱟ ᱡᱮ ᱟᱡᱨᱮᱱ ᱯᱷᱮᱱᱟᱜ ᱵᱮᱥᱤ ᱠᱚ ᱪᱤᱱᱛᱟᱹᱭᱟ, ᱡᱟᱛᱮ ᱯᱷᱮᱱ ᱠᱚ ᱢᱚᱱᱳᱨᱚᱧᱡᱚᱱᱚᱜ, ᱚᱱᱟ ᱞᱟᱹᱜᱤᱫ ᱵᱨᱟ ᱯᱚᱨᱡᱚᱱᱛᱚ ᱵᱟᱭ ᱦᱚᱨᱚᱜᱟ᱾ ᱱᱚᱝᱠᱟᱱ ᱠᱩᱲᱤ ᱫᱚ ᱟᱨ ᱚᱠᱟᱨᱮᱢ ᱧᱟᱢ ᱠᱚᱣᱟ? ᱚᱠᱟ ᱨᱮᱜᱮ ᱵᱟᱢ ᱧᱟᱢ ᱠᱚᱣᱟ, ᱤᱱᱥᱴᱟᱜᱨᱟᱢ ᱨᱮᱢ ᱧᱟᱢ ᱠᱚᱣᱟ᱾ ᱢᱚᱨᱚᱱ᱾ ᱛᱚ ᱪᱚᱞᱚ, ᱵᱮᱥᱤ ᱵᱟᱝ ᱡᱷᱟᱲ ᱯᱟᱠᱟᱢᱟ ᱠᱟᱛᱮ ᱯᱚᱭᱮᱱᱴ ᱨᱮᱧ ᱦᱮᱡ ᱞᱮᱱ ᱜᱮ᱾ ᱳᱠᱮ᱾ ᱟᱨ ᱥᱩᱫᱷᱩ ᱡᱮ ᱵᱨᱟ ᱦᱚᱨᱚᱜ ᱠᱟᱛᱮ ᱟᱡᱨᱮᱱ ᱯᱷᱮᱱ ᱨᱮ ᱮᱱᱴᱟᱨᱴᱮᱱᱢᱮᱱᱴ ᱦᱚᱪᱚ ᱠᱚᱣᱟ, ᱚᱱᱟ ᱫᱚ ᱵᱟᱝ, ᱟᱨᱚ ᱵᱮᱥᱤ ᱵᱮᱥᱤ, ᱢᱟᱱᱮ ᱟᱨᱚ ᱚᱛᱛᱚᱫᱷᱩᱱᱤᱠ ᱴᱮᱞᱮᱱᱴ ᱦᱮᱱᱟᱜ ᱛᱟᱭᱟ ᱱᱩᱭᱟᱜ᱾ ᱥᱚᱛᱛᱤ? 100% ᱥᱚᱛᱛᱤ᱾ ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱡᱮᱢᱚᱱ ᱟᱢᱟᱜ ᱟᱝᱜᱽᱨᱚᱵ ᱠᱤ ᱚᱲᱮᱡ ᱠᱟᱱ ᱛᱟᱢᱟ? ᱚᱱᱟ ᱫᱚ ᱟᱵᱚ ᱡᱮᱢᱚᱱ ᱟᱝᱜᱽᱨᱚᱵ ᱚᱲᱮᱡᱚᱜ, ᱚᱱᱟ ᱫᱚᱵᱚᱱ ᱜᱤᱰᱤ ᱠᱟᱜᱼᱟ, ᱠᱤᱱᱛᱩ ᱱᱩᱭ ᱚᱱᱟ ᱟᱝᱜᱽᱨᱚᱵ ᱯᱮᱱ ᱚᱲᱮᱡᱚᱜ ᱛᱟᱭᱟ ᱵᱟᱝ, ᱚᱱᱟ ᱨᱮᱭᱟᱜ ᱟᱨᱚ ᱰᱨᱮᱥ ᱮ ᱡᱩᱛᱟ᱾ What? ᱭᱮᱥ, ᱮᱠᱫᱚᱢ ᱴᱷᱤᱠ ᱯᱮ ᱟᱸᱡᱚᱢ ᱮᱫᱟ᱾ ᱛᱚ ᱢᱤᱫ ᱪᱷᱚᱴ ᱵᱚᱱ ᱧᱮᱞ ᱟᱹᱜᱩ ᱞᱮᱛᱟᱭ ᱜᱮ, ᱟᱭᱟᱜ ᱚᱱᱟ ᱯᱮᱱ ᱚᱲᱮᱡ ᱠᱟᱱ ᱛᱟᱭᱟ, ᱪᱮᱫ ᱞᱮᱠᱟ ᱵᱷᱤᱰᱤᱭᱳᱭ ᱡᱩᱛ ᱮᱫᱟ, ᱢᱟᱱᱮ ᱚᱱᱟ ᱨᱮᱭᱟᱜ ᱟᱝᱜᱽᱨᱚᱵ ᱮ ᱡᱩᱛ ᱮᱫᱟ᱾ ᱚᱲᱮᱡ ᱛᱤᱧᱟ᱾ ᱱᱚᱝᱠᱟᱱ ᱡᱟᱭᱜᱟ ᱨᱮ ᱟᱢᱟᱜ ᱯᱮᱱ ᱚᱲᱮᱡ ᱞᱮᱱᱠᱷᱟᱱ ᱟᱢ ᱫᱚ ᱱᱚᱣᱟ ᱯᱮᱱ ᱫᱚ ᱜᱤᱰᱤ ᱠᱟᱜᱼᱟ, ᱠᱤᱱᱛᱩ ᱚᱱᱟ ᱫᱚ ᱵᱟᱝ, ᱱᱩᱭ ᱫᱚ ᱚᱱᱟ ᱯᱮᱱ ᱵᱟᱝ ᱜᱤᱰᱤ ᱠᱟᱛᱮ ᱟᱝᱜᱽᱨᱚᱵ ᱮ ᱡᱩᱛ ᱮᱫᱟ᱾ ᱞᱟᱹᱭ ᱠᱟᱛᱮ ᱦᱚᱸ ᱵᱟᱝ ᱦᱩᱭᱩᱜᱼᱟ᱾ ᱪᱚᱞᱚ᱾ ᱢᱟᱱᱟᱜ ᱠᱟᱹᱱᱟᱹᱧ ᱡᱮ ᱱᱚᱝᱠᱟᱱᱟᱜ ᱟᱝᱨᱚᱵ ᱮᱢ ᱡᱩᱛ ᱵᱟᱹᱲᱤᱡ ᱠᱮᱫᱟ, ᱠᱤᱱᱛᱩ ᱰᱟᱸᱰᱟ ᱴᱷᱮᱱ ᱟᱢᱟᱜ ᱰᱷᱤᱞᱟᱹᱜ ᱠᱟᱱᱟ, ᱛᱚᱠᱷᱚᱱ ᱪᱮᱫ ᱮᱢ ᱪᱤᱠᱟᱹᱭᱟ? ᱡᱟᱱᱤ ᱱᱟ᱾ ᱱᱤᱥᱪᱚᱭ ᱟᱢ ᱚᱸᱰᱮ ᱡᱟᱦᱟᱱᱟᱜ ᱤᱭᱟᱹᱢ ᱞᱟᱜᱟᱣᱟᱜᱼᱟ, ᱯᱷᱤᱛᱟᱹ, ᱡᱟᱛᱮ ᱚᱸᱰᱮ ᱟᱝᱨᱚᱵ ᱵᱟᱝ ᱛᱩᱞᱩᱜ ᱛᱟᱢ, ᱚᱸᱰᱮᱢ ᱛᱚᱞᱟ᱾ ᱦᱮᱸ, ᱦᱮᱸ᱾ ᱵᱟᱝ, ᱢᱤᱫᱴᱮᱡ ᱪᱩᱲᱤ ᱦᱟᱛᱟᱣ ᱠᱟᱛᱮ ᱟᱝᱨᱚᱵ ᱨᱮ ᱜᱷᱮᱴ ᱠᱟᱛᱮ ᱱᱚᱣᱟ ᱵᱨᱟ ᱞᱮᱠᱟ ᱦᱚᱨᱚᱜ ᱦᱩᱭᱩᱜ ᱛᱟᱢᱟ᱾ ᱵᱚᱞᱮᱱ ᱠᱤ? ᱦᱮᱸ, ᱮᱠᱫᱚᱢ ᱴᱷᱤᱠ ᱤᱧ ᱢᱮᱱᱫᱟ, ᱡᱮᱢᱚᱱ ᱱᱩᱭᱮ ᱠᱚᱨᱟᱣ ᱮᱫᱟ᱾ ᱢᱚᱨᱚᱱ᱾ ᱭᱮᱥ, ᱚᱱᱠᱟᱢ ᱠᱚᱨᱟᱣ ᱛᱚᱵᱮ ᱜᱮ ᱟᱢ ᱥᱳᱥᱟᱞ ᱢᱤᱰᱤᱭᱟ ᱨᱮᱢ ᱵᱷᱟᱭᱨᱟᱞᱚᱜᱼᱟ, ᱵᱟᱠᱷᱟᱱ ᱱᱚᱝᱠᱟ ᱰᱷᱤᱞᱟᱹ ᱰᱷᱟᱞᱟ ᱟᱝᱨᱚᱵ ᱮᱢ ᱦᱚᱨᱚᱜᱟ, ᱛᱟᱦᱞᱮ ᱟᱢ ᱫᱚ ᱵᱟᱢ ᱵᱷᱟᱭᱨᱟᱞᱚᱜᱼᱟ᱾ কি আশ্চর্য কথা! ᱢᱟᱱᱮ ᱵᱷᱟᱭ, ᱠᱩᱪ ᱵᱷᱤ, ᱥᱟᱱᱛᱟᱲ ᱥᱚᱢᱟᱡᱽ ᱫᱚ ᱰᱩᱵᱩᱡᱚᱜ ᱠᱷᱟᱱ ᱰᱩᱵᱩᱡ ᱦᱚᱪᱚᱣᱟ, ᱱᱚᱝᱠᱟᱱᱟᱜ ᱴᱷᱟᱹᱨᱠᱤ ᱟᱝᱨᱚᱵ ᱫᱚ ᱦᱚᱨᱚᱜ ᱜᱮ ᱫᱚᱨᱠᱟᱨ᱾ ᱚᱠᱟᱭᱮᱱᱟ ᱟᱵᱚᱣᱟᱜ ᱥᱟᱱᱛᱟᱲ ᱥᱚᱢᱟᱡᱽ? ᱱᱮᱛᱟᱨ ᱚᱠᱚᱭ ᱱᱚᱝᱠᱟᱱᱟᱜ ᱟᱝᱨᱚᱵ ᱥᱟᱹᱲᱤ ᱥᱟᱭᱟ ᱦᱚᱨᱚᱜ ᱮᱢ ᱧᱮᱞᱮᱫ ᱠᱚᱣᱟ? ᱠᱩᱲᱤ ᱠᱚ ᱡᱮᱢᱚᱱ ᱵᱷᱤᱰᱤᱭᱳ ᱡᱩᱛ ᱫᱟ, ᱱᱩᱭ ᱥᱟᱱᱛᱟᱲᱤ ᱵᱷᱤᱰᱤᱭᱳᱭ ᱥᱮᱨᱮᱧᱮᱫ ᱨᱮᱦᱚᱸ, ᱠᱤᱱᱛᱩ ᱚᱱᱠᱟ ᱪᱷᱤᱸᱫᱽᱨᱤ ᱴᱟᱭᱤᱯ ᱟᱝᱨᱚᱵ ᱮ ᱦᱚᱨᱚᱜ ᱮᱫᱟ᱾ ᱦᱚᱲᱟᱜ ᱥᱟᱹᱲᱤ ᱥᱟᱭᱟᱢ ᱦᱚᱨᱚᱜ ᱠᱟᱛᱮ ᱛᱚᱵᱮ ᱛᱚ ᱵᱷᱤᱰᱤᱭᱳᱢ ᱡᱩᱛ, ᱛᱚᱵᱮ ᱛᱚ ᱵᱷᱟᱭᱨᱟᱞᱚᱜᱼᱟ, ᱥᱮ ᱫᱚ ᱚᱱᱠᱟᱱᱟᱜ ᱴᱷᱟᱹᱨᱠᱤ ᱵᱷᱤᱰᱤᱭᱳᱢ ᱡᱩᱛ ᱮᱫᱟ᱾ ᱟᱨ ᱥᱩᱫᱷᱩ ᱠᱤ ᱛᱟᱭ, ᱵᱨᱟ ᱥᱚᱯ ᱨᱮ ᱪᱟᱞᱟᱣ ᱠᱟᱛᱮ ᱵᱨᱟ ᱵᱟᱭ ᱦᱟᱛᱟᱣ ᱮᱫᱟ, ᱡᱟᱛᱮ ᱚᱱᱟ ᱱᱩᱱᱟᱹᱜ ᱨᱮᱭᱟᱜ ᱵᱷᱤᱛᱨᱤ ᱨᱮᱭᱟᱜ ᱥᱟᱢᱟᱱ ᱠᱚ ᱫᱩᱞᱟᱹᱜ ᱛᱟᱭ, ᱚᱱᱟ ᱞᱟᱹᱜᱤᱫ ᱤᱭᱟᱹ ᱦᱚᱸ ᱵᱷᱤᱛᱨᱤ ᱨᱮ ᱵᱨᱟ ᱦᱚᱸ ᱵᱟᱭ ᱦᱚᱨᱚᱜ ᱮᱫᱟ᱾ ᱢᱟᱱᱮ ᱪᱮᱫ ᱞᱮᱠᱟᱱ ᱦᱚᱲ ᱱᱩᱭ? तुम्हें शर्म है कुछ? ᱥᱟᱱᱛᱟᱲ ᱥᱚᱢᱟᱡᱽ ᱫᱚ ᱱᱩᱠᱩ ᱜᱮᱠᱚ ᱰᱩᱵᱟᱹᱣ ᱪᱟᱵᱟ ᱠᱮᱫᱟ᱾ ᱟᱫᱚ ᱪᱮᱫ ᱜᱮ ᱵᱟᱝ ᱛᱟᱦᱮᱸᱭᱮᱱᱟ ᱥᱟᱱᱛᱟᱲ ᱥᱚᱢᱟᱡᱽ ᱨᱮᱫᱚ᱾ ᱡᱚᱛᱚ ᱠᱤᱪᱷᱩ, ᱥᱮᱨᱮᱧ, ᱨᱤᱞᱥ, ᱵᱳᱭ ᱢᱳᱭ, ᱡᱚᱛᱚ ᱜᱮᱠᱚ ᱥᱤᱲᱤᱡ ᱪᱟᱵᱟ ᱠᱮᱫᱟ ᱱᱩᱠᱩ ᱫᱚ᱾ ᱤᱱᱥᱴᱟᱜᱨᱟᱢ ᱨᱤᱞᱥ ᱮᱢ ᱢᱮᱱ, ᱥᱟᱱᱛᱟᱲᱤ ᱥᱮᱨᱮᱧ ᱮᱢ ᱢᱮᱱ, ᱢᱟᱱᱮ ᱡᱚᱛᱚ ᱜᱮᱠᱚ ᱥᱤᱲᱤᱡ ᱪᱟᱵᱟ ᱠᱮᱫᱟ ᱱᱩᱠᱩ ᱫᱚ᱾ ᱴᱷᱤᱠ ᱵᱚᱞᱮᱪᱷᱤᱥ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾